ᱟᱯᱮ ᱡᱚᱛᱚ ᱠᱚ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤᱭᱟᱜ ᱫᱩᱞᱟᱹᱲ ᱧᱩᱛᱩᱢ ᱛᱮ ᱡᱚᱭ ᱢᱟᱹᱥᱤ᱾ ᱟᱨ ᱢᱤᱫ ᱫᱷᱟᱣ ᱤᱥᱚᱨ ᱵᱟᱵᱟ ᱜᱩᱱᱢᱟᱱ ᱡᱚᱦᱟᱨ ᱤᱧ ᱥᱟᱢᱟᱝᱟᱭ ᱠᱟᱱᱟ ᱛᱮᱦᱮᱧᱟᱜ ᱱᱚᱣᱟ ᱢᱚᱡᱽ ᱥᱚᱢᱚᱭ ᱨᱮ ᱟᱯᱮ ᱛᱟᱞᱟᱨᱮ ᱟᱨ ᱢᱤᱫ ᱫᱷᱟᱣ ᱦᱚᱯᱚᱱ ᱤᱥᱚᱨᱟᱜ ᱥᱟᱸᱫᱮᱥ ᱟᱱᱛᱮ ᱤᱧ ᱦᱮᱡ ᱥᱮᱴᱮᱨ ᱫᱟᱲᱮ ᱠᱟᱣᱟᱫ ᱤᱭᱟᱹᱛᱮ ᱤᱥᱚᱨᱤᱧ ᱡᱚᱦᱟᱨᱟᱭ ᱠᱟᱱᱟ᱾ ᱟᱨ ᱛᱮᱦᱮᱧ ᱦᱚᱸ ᱢᱤᱫᱴᱮᱱ ᱦᱚᱯᱚᱱ ᱵᱤᱥᱚᱭ ᱪᱮᱛᱟᱱ ᱨᱮ ᱟᱯᱮ ᱠᱚ ᱛᱟᱞᱟᱨᱮ ᱤᱥᱚᱨᱟᱜ ᱠᱟᱛᱷᱟ ᱦᱟᱹᱴᱤᱧ ᱤᱧ ᱢᱮᱱᱮᱫ ᱠᱟᱱᱟ᱾ ᱟᱫᱚ ᱫᱮᱞᱟ ᱵᱚᱱ ᱵᱟᱭᱵᱮᱞ ᱵᱚᱱ ᱚᱴᱟᱜᱟ, ᱧᱮᱞ ᱟᱵᱚᱱ ᱫᱚᱥᱟᱨ ᱠᱚᱨᱤᱱᱛᱷᱤ, ᱚᱱᱟ ᱨᱮᱭᱟᱜ 8ᱟᱜ ᱦᱟᱹᱴᱤᱧ ᱟᱨ 9ᱟᱜ ᱠᱟᱹᱢᱤ᱾ ᱱᱚᱝᱠᱟᱭ ᱢᱮᱱᱮᱫ ᱠᱟᱱᱟ, ᱡᱤᱥᱩ ᱢᱟᱹᱥᱤ ᱧᱩᱛᱩᱢ ᱛᱮᱧ ᱯᱟᱲᱦᱟᱣ ᱟᱸᱡᱚᱢ ᱟᱵᱚᱱᱟ᱾ ᱮᱱᱛᱮ ᱟᱵᱚᱨᱮᱱ ᱯᱨᱚᱵᱷᱩ ᱡᱤᱥᱩ ᱢᱟᱹᱥᱤ ᱨᱮᱭᱟᱜ ᱫᱟᱭᱟ ᱯᱮ ᱵᱟᱰᱟᱭ ᱜᱮᱭᱟ, ᱵᱟᱝᱢᱟ ᱠᱤᱥᱟᱹᱬᱮ ᱛᱟᱦᱮᱸ ᱠᱟᱱ ᱛᱩᱞᱩᱡ ᱟᱯᱮ ᱠᱷᱟᱹᱛᱤᱨ ᱛᱮᱭᱮ ᱨᱮᱸᱜᱮᱡ ᱞᱮᱱᱟ, ᱡᱮᱢᱚᱱ ᱟᱯᱮ ᱜᱮ ᱩᱱᱤᱭᱟᱜ ᱨᱮᱸᱜᱮᱡᱚᱜ ᱛᱮᱯᱮ ᱠᱤᱥᱟᱹᱬᱚᱜ᱾ ᱤᱥᱚᱨᱟᱜ ᱥᱟᱨᱦᱟᱣ ᱦᱩᱭᱩᱜ ᱢᱟ ᱱᱚᱣᱟ ᱵᱚᱱ ᱯᱟᱲᱦᱟᱣ ᱟᱠᱟᱫ ᱠᱟᱛᱷᱟ ᱧᱩᱛᱩᱢ ᱛᱮ᱾ ᱱᱚᱣᱟ ᱤᱥᱚᱨᱟᱜ ᱠᱟᱛᱷᱟ ᱞᱟᱹᱜᱤᱫ ᱵᱚᱱ ᱠᱚᱭᱟ᱾ ᱥᱮᱨᱢᱟ ᱨᱮ ᱢᱮᱱᱟᱢ ᱟᱞᱮᱨᱮᱱ ᱵᱮᱱᱟᱣᱤᱡ ᱡᱤᱣᱤᱫ ᱤᱥᱚᱨ ᱵᱟᱵᱟ, ᱜᱩᱱᱢᱟᱱᱟᱣ ᱡᱚᱦᱟᱨ ᱟᱨ ᱥᱟᱨᱦᱟᱣ ᱯᱨᱚᱵᱷᱩᱧ ᱮᱢᱟᱢ ᱠᱟᱱᱟ᱾ ᱦᱮ ᱯᱨᱚᱵᱷᱩ, ᱟᱢᱨᱮᱱ ᱜᱤᱫᱽᱨᱟᱹ ᱠᱚ ᱟᱨ ᱢᱤᱫ ᱫᱷᱟᱣ ᱟᱢᱟᱜ ᱡᱟᱸᱜᱟ ᱵᱩᱴᱟᱹ ᱠᱤᱱ ᱴᱷᱮᱱ ᱦᱮᱡ ᱥᱩᱨᱩᱜ ᱞᱟᱹᱜᱤᱫ ᱟᱢ ᱫᱚᱢ ᱜᱚᱲᱚ ᱠᱟᱣᱟᱫ ᱞᱮᱭᱟ᱾ ᱯᱨᱚᱵᱷᱩ, ᱟᱢ ᱫᱚ ᱟᱢ ᱴᱷᱮᱱᱮᱢ ᱚᱨ ᱥᱩᱨ ᱟᱠᱟᱫ ᱞᱮᱭᱟ᱾ ᱚᱱᱟ ᱧᱩᱛᱩᱢ ᱛᱮ ᱜᱩᱱᱢᱟᱱ ᱡᱚᱦᱟᱨ ᱯᱨᱚᱵᱷᱩᱧ ᱮᱢᱟᱢ ᱠᱟᱱᱟ᱾ ᱯᱨᱚᱵᱷᱩᱧ ᱡᱚᱦᱟᱨᱟᱢ ᱠᱟᱱᱟ, ᱛᱮᱦᱮᱧ ᱦᱚᱸ ᱟᱢ ᱫᱚ ᱟᱢᱟᱜ ᱠᱟᱛᱷᱟ ᱯᱨᱚᱵᱷᱩ ᱟᱢ ᱫᱚ ᱟᱞᱮ ᱛᱟᱞᱟᱨᱮᱢ ᱟᱹᱜᱩ ᱟᱠᱟᱫᱟ ᱯᱨᱚᱵᱷᱩ ᱡᱤ᱾ ᱚᱱᱮ ᱚᱱᱠᱟ ᱱᱤᱛ ᱞᱮ ᱯᱟᱲᱦᱟᱣ ᱟᱠᱟᱫ ᱚᱱᱟ ᱠᱟᱛᱷᱟ ᱞᱮ ᱦᱩᱫᱤᱥ ᱟᱨ ᱞᱮ ᱜᱟᱱᱰᱚᱱᱟ ᱯᱨᱚᱵᱷᱩ᱾ ᱫᱮᱞᱟ ᱟᱢ ᱴᱷᱮᱱ ᱥᱚᱱᱚᱛ ᱡᱤᱣᱤ ᱨᱮᱭᱟᱜ ᱵᱩᱫ ᱟᱨ ᱟᱹᱠᱤᱞ ᱛᱮ ᱯᱮᱨᱮᱡ ᱞᱮᱢ᱾ ᱟᱞᱮᱭᱟᱜ ᱢᱚᱱ ᱚᱱᱛᱚᱨ ᱠᱚ ᱯᱨᱚᱵᱷᱩ ᱟᱢ ᱨᱮᱱ ᱡᱤᱣᱤ ᱥᱮᱫ ᱛᱮ ᱟᱢ ᱜᱮ ᱥᱟᱯᱲᱟᱣ ᱛᱟᱞᱮ ᱢᱮ᱾ ᱟᱨ ᱛᱮᱦᱮᱧᱟᱜ ᱫᱤᱱ ᱨᱮ ᱯᱨᱚᱵᱷᱩ ᱟᱞᱮ ᱢᱤᱢᱤᱫ ᱠᱚ ᱥᱚᱸᱜᱮ ᱟᱢ ᱜᱮ ᱜᱟᱯᱟᱞ ᱢᱟᱨᱟᱣ ᱢᱮ᱾ ᱜᱩᱱᱢᱟᱱ ᱡᱚᱦᱟᱨ ᱮᱢᱟᱢ ᱛᱩᱞᱩᱡ ᱠᱚᱭ ᱟᱸᱡᱚᱢ ᱢᱮ ᱮᱠᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱱᱚᱰᱮ ᱵᱚᱱ ᱯᱟᱲᱦᱟᱣ ᱠᱮᱫᱟ, ᱱᱚᱰᱮ ᱮ ᱢᱮᱱᱮᱫ ᱠᱟᱱᱟ, ᱯᱨᱚᱵᱷᱩ ᱡᱤᱥᱩ ᱢᱟᱹᱥᱤᱭᱟᱜ ᱫᱟᱭᱟ ᱯᱮ ᱵᱟᱰᱟᱭ ᱜᱮᱭᱟ, ᱵᱟᱝᱢᱟ ᱠᱤᱥᱟᱹᱬ ᱮ ᱛᱟᱦᱮᱸ ᱠᱟᱱ ᱛᱩᱞᱩᱡ ᱟᱯᱮ ᱠᱷᱟᱹᱛᱤᱨ ᱛᱮᱭᱮ ᱨᱮᱸᱜᱮᱡ ᱞᱮᱱᱟ, ᱡᱮᱢᱚᱱ ᱟᱯᱮ ᱜᱮ ᱩᱱᱤᱭᱟᱜ ᱨᱮᱸᱜᱮᱡᱚᱜ ᱛᱮᱯᱮ ᱠᱤᱥᱟᱹᱬᱚᱜ᱾ ᱫᱩᱞᱟᱹᱲᱤᱭᱟᱹ ᱠᱚ, ᱛᱮᱦᱮᱧ ᱟᱹᱰᱤ ᱠᱷᱟᱴᱚ ᱛᱮ ᱱᱚᱣᱟ ᱠᱟᱛᱷᱟ ᱞᱟᱹᱭ ᱟᱵᱚᱱᱤᱧ ᱢᱮᱱᱮᱫ ᱠᱟᱱᱟ ᱡᱮ ᱱᱚᱰᱮ ᱚᱠᱟᱴᱟᱜ ᱠᱤᱥᱟᱹᱬᱚᱜ ᱵᱤᱥᱚᱭ ᱛᱮ ᱢᱮᱱᱮᱫ ᱠᱟᱱ, ᱛᱚ ᱤᱥᱥᱚᱨ ᱫᱚ ᱚᱠᱟ ᱞᱮᱠᱟᱱ ᱠᱤᱥᱟᱹᱬᱚᱜ ᱵᱤᱥᱚᱭ ᱛᱮ ᱱᱚᱣᱟ ᱠᱟᱛᱷᱟᱭ ᱢᱮᱛᱟ ᱵᱚᱱ ᱠᱟᱱᱟ? ᱦᱩᱭ ᱫᱟᱲᱮᱭᱟᱜᱼᱟ ᱱᱚᱣᱟ ᱠᱟᱛᱷᱟ ᱨᱮ ᱟᱭᱢᱟ ᱦᱚᱲ ᱫᱚ ᱫᱷᱟᱹᱨᱛᱤ ᱞᱮᱠᱟᱛᱮ ᱠᱤᱥᱟᱹᱬᱚᱜ ᱦᱚᱸᱠᱚ ᱦᱩᱫᱤᱥ ᱫᱟᱲᱮ ᱠᱮᱭᱟ, ᱴᱟᱠᱟ ᱯᱚᱭᱥᱟ ᱥᱮᱫ ᱛᱮ, ᱫᱷᱚᱱ ᱫᱚᱣᱞᱚᱛ ᱥᱮᱫ ᱛᱮ, ᱚᱲᱟᱜ ᱫᱩᱣᱟᱹᱨ ᱥᱮᱫ ᱛᱮ, ᱜᱟᱹᱰᱤ ᱜᱷᱚᱲᱟ ᱥᱮᱫ ᱛᱮ᱾ ᱦᱩᱭ ᱫᱟᱲᱮᱭᱟᱜᱼᱟ ᱟᱭᱢᱟ ᱦᱚᱲ ᱱᱚᱣᱟ ᱠᱟᱛᱷᱟ ᱯᱟᱲᱦᱟᱣ ᱛᱟᱭᱚᱢ ᱨᱮ ᱯᱟᱥᱮᱡ ᱵᱟᱹᱲᱛᱤ ᱠᱮ ᱵᱟᱹᱲᱛᱤ ᱜᱮ ᱫᱷᱟᱹᱨᱛᱤ ᱥᱮᱫ ᱟᱵᱚᱣᱟᱜ ᱫᱷᱮᱭᱟᱱ ᱥᱮ ᱟᱵᱚᱣᱟᱜ ᱦᱩᱫᱤᱥ ᱪᱟᱞᱟᱣ ᱫᱟᱲᱮ ᱠᱚᱜᱼᱟ ᱡᱮ ᱱᱚᱰᱮ ᱚᱠᱟᱴᱟᱜ ᱮ ᱢᱮᱱᱮᱫ ᱠᱟᱱ, ᱡᱤᱥᱩ ᱢᱟᱹᱥᱤ ᱟᱵᱚ ᱞᱟᱹᱜᱤᱫ ᱮ ᱨᱮᱸᱜᱮᱡ ᱮᱱᱟ, ᱡᱮᱢᱚᱱ ᱡᱤᱥᱩ ᱢᱟᱹᱥᱤ ᱟᱵᱚ ᱞᱟᱹᱜᱤᱫ ᱮ ᱨᱮᱸᱜᱮᱡ ᱮᱱᱟ, ᱡᱮᱢᱚᱱ ᱟᱵᱚ ᱵᱚᱱ ᱠᱤᱥᱟᱹᱬᱚᱜ᱾ ᱢᱮᱱᱠᱷᱟᱱ ᱪᱮᱫ ᱱᱚᱣᱟ ᱠᱟᱛᱷᱟ ᱨᱮ ᱪᱮᱫ ᱥᱟᱹᱨᱤᱜᱮ ᱫᱷᱟᱹᱨᱛᱤ ᱞᱮᱠᱟᱛᱮ ᱠᱤᱥᱟᱹᱬᱚᱜ ᱨᱮᱭᱟᱜ ᱮ ᱢᱮᱛᱟ ᱵᱚᱱ ᱠᱟᱱᱟ, ᱥᱮ ᱚᱱᱟ ᱪᱷᱟᱰᱟ ᱠᱟᱛᱮ ᱮᱴᱟᱜ ᱞᱮᱠᱟᱛᱮ ᱠᱤᱥᱟᱹᱬᱚᱜ ᱞᱟᱹᱜᱤᱫ ᱮ ᱢᱮᱛᱟ ᱵᱚᱱ ᱠᱟᱱᱟ? ᱱᱚᱣᱟ ᱠᱟᱛᱷᱟ ᱨᱮᱭᱟᱜ ᱟᱥᱚᱞ ᱡᱚᱥ ᱟᱨ ᱢᱚᱛᱞᱚᱵ ᱫᱚ ᱪᱮᱫ ᱠᱟᱱᱟ? ᱪᱮᱫ ᱥᱟᱹᱨᱤᱜᱮ ᱤᱥᱥᱚᱨᱮ ᱠᱷᱚᱡᱽ ᱠᱟᱱᱟ ᱟᱵᱚ ᱫᱷᱟᱹᱨᱛᱤ ᱞᱮᱠᱟᱛᱮ ᱴᱟᱠᱟ ᱯᱚᱭᱥᱟ, ᱫᱷᱚᱱ ᱫᱚᱣᱞᱚᱛ, ᱜᱟᱹᱰᱤ ᱜᱷᱚᱲᱟ ᱨᱮ ᱡᱚᱛᱚ ᱨᱮᱵᱚᱱ ᱠᱤᱥᱟᱹᱬᱚᱜ, ᱥᱮ ᱤᱥᱥᱚᱨᱟᱜ ᱢᱚᱱᱮ ᱡᱚᱝᱟᱜ ᱱᱚᱣᱟ ᱪᱷᱟᱰᱟ ᱠᱟᱛᱮ ᱟᱨᱦᱚᱸ ᱡᱟᱦᱟᱱᱟᱜ ᱢᱮᱱᱟᱜᱼᱟ? ᱦᱮᱸ, ᱦᱩᱭ ᱫᱟᱲᱮᱭᱟᱜᱼᱟ ᱫᱷᱟᱹᱨᱛᱤ ᱞᱮᱠᱟ ᱛᱮᱦᱚᱸ ᱟᱵᱚ ᱞᱟᱹᱜᱤᱫ ᱴᱟᱠᱟ ᱯᱚᱭᱥᱟ, ᱫᱷᱚᱱ ᱫᱚᱣᱞᱚᱛ ᱨᱮᱭᱟᱜ ᱫᱚ ᱟᱹᱰᱤ ᱜᱮ ᱡᱟᱹᱨᱩᱲ ᱢᱮᱱᱟᱜᱼᱟ᱾ ᱮᱱᱛᱮ ᱤᱥᱥᱚᱨ ᱵᱟᱵᱟ ᱱᱚᱣᱟ ᱫᱷᱟᱹᱨᱛᱤ ᱨᱮ ᱫᱚᱦᱚ ᱟᱠᱟᱫ ᱵᱚᱱᱟ, ᱟᱨ ᱫᱷᱟᱹᱨᱛᱤ ᱨᱮ ᱫᱚᱦᱚ ᱟᱠᱟᱫ ᱵᱚᱱ ᱤᱭᱟᱹᱛᱮ ᱫᱷᱟᱹᱨᱛᱤ ᱞᱮᱠᱟ ᱛᱮᱭᱟᱜ ᱡᱟᱹᱨᱩᱲᱟᱜ ᱨᱮᱭᱟᱜ ᱦᱚᱸ ᱡᱟᱹᱨᱩᱲ ᱢᱮᱱᱟᱜ ᱛᱟᱵᱚᱱ ᱜᱮᱭᱟ᱾ ᱢᱮᱱᱠᱷᱟᱱ ᱮᱱ ᱨᱮᱦᱚᱸ ᱛᱮᱦᱮᱧ ᱱᱚᱣᱟ ᱠᱟᱛᱷᱟ ᱪᱮᱛᱟᱱ ᱨᱮ ᱤᱥᱥᱚᱨᱟᱜ ᱠᱟᱛᱷᱟ ᱨᱮᱭᱟᱜ ᱢᱟᱨᱥᱟᱞ ᱞᱮᱠᱟᱛᱮ ᱮᱠᱮᱱ ᱵᱟᱨᱭᱟ ᱠᱟᱛᱷᱟᱧ ᱞᱟᱹᱭ ᱟᱵᱚᱱᱟ, ᱚᱱᱮ ᱚᱠᱟᱴᱟᱜ ᱨᱮᱫᱚ ᱵᱟᱭᱵᱮᱞ ᱟᱵᱚ ᱠᱤᱥᱟᱹᱬᱚᱜ ᱞᱟᱹᱜᱤᱫ ᱮ ᱪᱮᱫ ᱟᱵᱚᱱ ᱠᱟᱱ᱾ ᱯᱟᱹᱦᱤᱞ ᱜᱮ ᱵᱚᱱ ᱧᱮᱞ ᱫᱟᱲᱮᱭᱟᱜᱼᱟ ᱡᱟᱠᱚᱵᱟᱜ ᱪᱤᱴᱷᱤ ᱫᱚᱥᱟᱨ ᱦᱟᱹᱴᱤᱧ ᱟᱨ ᱚᱱᱟ ᱨᱮᱭᱟᱜ 5ᱟᱜ ᱠᱟᱹᱞᱤ ᱵᱚᱱ ᱯᱟᱲᱦᱟᱣᱟ᱾ ᱡᱟᱠᱚᱵᱟᱜ ᱪᱤᱴᱷᱤ ᱫᱚᱥᱟᱨ ᱦᱟᱹᱴᱤᱧ ᱟᱨ 5ᱭᱟᱜ ᱠᱟᱹᱞᱤ᱾ ᱚᱸᱰᱮ ᱱᱚᱝᱠᱟᱭ ᱢᱮᱱᱮᱫ ᱠᱟᱱᱟ, ᱟᱸᱡᱚᱢ ᱯᱮ, ᱮ ᱤᱧ ᱨᱮᱱ ᱫᱩᱞᱟᱹᱲᱤᱭᱟᱹ ᱵᱚᱭᱦᱟ ᱠᱚ, ᱤᱥᱥᱚᱨ ᱫᱚ ᱫᱷᱟᱹᱨᱛᱤ ᱥᱮᱫ ᱛᱮ ᱨᱮᱸᱜᱮᱡ ᱠᱚ ᱪᱮᱫ ᱵᱟᱭ ᱵᱟᱪᱷᱟᱣ ᱟᱠᱟᱫ ᱠᱚᱣᱟ ᱵᱤᱥᱣᱟᱹᱥ ᱨᱮ ᱠᱤᱥᱟᱹᱬᱚᱜᱼᱟ ᱢᱮᱱᱛᱮ, ᱟᱨ ᱟᱡ ᱫᱩᱞᱟᱹᱲ ᱠᱚᱭ ᱜᱚᱜ ᱟᱠᱚᱣᱟᱫ ᱠᱚ ᱨᱟᱡᱚᱥᱴᱤ ᱨᱮᱱ ᱟᱹᱭᱫᱟᱹᱨᱤ ᱠᱚᱠᱚ ᱦᱩᱭᱩᱜᱼᱟ ᱢᱮᱱᱛᱮ? ᱫᱩᱞᱟᱹᱲᱤᱭᱟᱹ ᱠᱚ, ᱱᱚᱰᱮ ᱢᱮᱱᱮᱫ ᱠᱟᱱᱟ ᱡᱮ ᱤᱥᱥᱚᱨ ᱵᱟᱵᱟ ᱫᱚ ᱛᱮᱦᱮᱧ ᱫᱷᱟᱹᱨᱛᱤ ᱨᱮᱱ ᱨᱮᱸᱜᱮᱡ ᱱᱟᱪᱟᱨ ᱠᱚ ᱥᱮ ᱫᱷᱟᱹᱨᱛᱤ ᱨᱮᱱ ᱠᱚ ᱠᱷᱚᱱ ᱛᱮᱦᱮᱧ ᱟᱡ ᱨᱮᱱ ᱜᱤᱫᱽᱨᱟᱹ ᱦᱩᱭᱩᱜ ᱞᱟᱹᱜᱤᱫ ᱵᱟᱪᱷᱟᱣ ᱠᱮᱫ ᱵᱚᱱ᱾ ᱱᱚᱰᱮ ᱡᱟᱠᱚᱵ ᱱᱚᱣᱟ ᱠᱟᱛᱷᱟᱭ ᱯᱩᱥᱴᱟᱹᱣ ᱟᱵᱚᱱ ᱠᱟᱱᱟ ᱡᱮ ᱦᱩᱭ ᱫᱟᱲᱮᱭᱟᱜᱼᱟ ᱫᱷᱟᱹᱨᱛᱤ ᱞᱮᱠᱟᱛᱮ ᱡᱟᱦᱟᱸᱭ ᱨᱮᱸᱜᱮᱡ ᱜᱮᱭᱟ, ᱦᱩᱭ ᱫᱟᱲᱮᱭᱟᱜᱼᱟ ᱫᱷᱟᱹᱨᱛᱤ ᱞᱮᱠᱟᱛᱮ ᱡᱟᱦᱟᱸᱭ ᱴᱷᱮᱱ ᱫᱷᱚᱱ ᱫᱚᱣᱞᱚᱛ, ᱴᱟᱠᱟ ᱯᱚᱭᱥᱟ ᱨᱮᱭᱟᱜ ᱚᱠᱩᱞᱟᱹᱱ ᱢᱮᱱᱟᱜᱼᱟ ᱥᱮ ᱛᱟᱦᱮᱸ ᱫᱟᱲᱮᱭᱟᱜᱼᱟ, ᱢᱮᱱᱠᱷᱟᱱ ᱮᱱ ᱨᱮᱦᱚᱸ ᱱᱚᱰᱮ ᱢᱤᱫᱴᱮᱱ ᱢᱚᱡᱽ ᱠᱟᱛᱷᱟ ᱵᱚᱱ ᱯᱟᱲᱦᱟᱣᱮᱫ ᱠᱟᱱᱟ᱾ ᱱᱚᱰᱮ ᱢᱮᱱᱮᱫ ᱠᱟᱱᱟ ᱵᱚᱞᱮ ᱫᱷᱟᱹᱨᱛᱤ ᱞᱮᱠᱟᱛᱮ ᱡᱟᱦᱟᱸᱭ ᱡᱟᱦᱟᱸ ᱞᱮᱠᱟᱱ ᱜᱮ, ᱢᱮᱱᱠᱷᱟᱱ ᱱᱚᱰᱮ ᱵᱤᱥᱮᱥ ᱵᱷᱟᱵᱮ ᱫᱷᱮᱭᱟᱱ ᱨᱮᱭᱟᱜ ᱠᱟᱛᱷᱟ ᱫᱚ ᱱᱚᱣᱟ ᱠᱟᱱ ᱜᱮᱭᱟ᱾ ᱱᱚᱰᱮ ᱢᱮᱱᱮᱫ ᱠᱟᱱᱟ ᱤᱥᱥᱚᱨ ᱵᱟᱵᱟ ᱫᱚ ᱱᱚᱝᱠᱟᱱ ᱫᱚᱥᱟ ᱠᱷᱚᱱ ᱟᱵᱚᱭ ᱵᱟᱪᱷᱟᱣ ᱠᱟᱜ ᱵᱚᱱ᱾ ᱱᱚᱣᱟ ᱜᱮ ᱠᱷᱚᱡᱽ ᱠᱟᱱᱟ ᱡᱮᱢᱚᱱ ᱟᱵᱚ ᱵᱤᱥᱣᱟᱹᱥ ᱨᱮᱵᱚᱱ ᱠᱤᱥᱟᱹᱬᱚᱜ᱾ ᱦᱮᱸ, ᱥᱟᱹᱨᱤ ᱠᱟᱛᱷᱟ ᱠᱟᱱᱟ᱾ ᱮᱱᱛᱮ ᱟᱵᱚ ᱵᱚᱱ ᱵᱟᱰᱟᱭᱟ ᱤᱵᱨᱤ 11 ᱨᱮᱭᱟᱜ 6 ᱨᱮ ᱢᱮᱱᱮᱫ ᱠᱟᱱᱟ, ᱵᱤᱥᱣᱟᱹᱥ ᱵᱮᱜᱚᱨ ᱛᱮ ᱤᱥᱥᱚᱨ ᱵᱟᱵᱟ ᱠᱩᱥᱤ ᱚᱪᱚᱭ ᱫᱚ ᱚᱦᱚ ᱜᱮ ᱦᱩᱭ ᱫᱟᱲᱮ ᱞᱮᱱᱟ᱾ ᱚᱸᱰᱮ ᱢᱮᱱᱮᱫ ᱠᱟᱱᱟ, ᱤᱥᱥᱚᱨ ᱴᱷᱮᱱ ᱥᱩᱨᱩᱜ ᱠᱟᱹᱱᱤᱡ ᱫᱚ ᱯᱟᱹᱛᱭᱟᱹᱵ ᱡᱟᱹᱨᱩᱲ ᱜᱮᱛᱟᱭᱟ, ᱵᱟᱝᱢᱟ ᱤᱥᱥᱚᱨ ᱢᱮᱱᱟᱭ ᱜᱮᱭᱟ ᱟᱨ ᱟᱡ ᱧᱟᱢ ᱵᱟᱲᱟ ᱠᱚᱨᱮᱱ ᱠᱩᱲᱟᱹᱭ ᱮᱢᱚᱜ ᱠᱟᱱᱟᱭ᱾ ᱵᱟᱭᱵᱮᱞ ᱞᱮᱠᱟᱛᱮ ᱵᱚᱱ ᱧᱮᱞ ᱞᱮᱠᱷᱟᱱ, ᱵᱟᱭᱵᱮᱞ ᱨᱮᱭᱟᱜ ᱠᱟᱛᱷᱟ ᱨᱮᱭᱟᱜ ᱢᱟᱨᱥᱟᱞ ᱨᱮ ᱡᱮ ᱵᱤᱥᱣᱟᱹᱥ ᱫᱚ ᱢᱤᱫᱴᱮᱱ ᱢᱟᱹᱥᱤᱦᱤ ᱡᱤᱭᱚᱱ ᱨᱮ, ᱡᱤᱥᱩ ᱢᱟᱹᱥᱤ ᱯᱟᱸᱡᱟᱭᱤ ᱡᱤᱭᱚᱱ ᱨᱮ, ᱤᱥᱥᱚᱨ ᱛᱩᱞᱩᱡ ᱛᱟᱦᱮᱱ ᱡᱤᱭᱚᱱ ᱨᱮ ᱵᱤᱥᱣᱟᱹᱥ ᱫᱚ ᱥᱮ ᱯᱟᱹᱛᱭᱟᱹᱣ ᱫᱚ ᱤᱥᱥᱚᱨ ᱵᱟᱵᱟ ᱡᱚᱛᱚ ᱠᱷᱚᱱ ᱟᱹᱰᱤ ᱪᱮᱛᱟᱱ ᱫᱟᱨᱡᱟ ᱨᱮ ᱫᱚᱦᱚ ᱟᱠᱟᱫᱟ᱾ ᱵᱤᱥᱣᱟᱹᱥ ᱨᱮᱭᱟᱜ ᱞᱮᱵᱮᱞ ᱫᱚ ᱟᱹᱰᱤ ᱛᱮᱫ ᱟᱹᱰᱤ ᱪᱮᱛᱟᱱ ᱜᱮᱭᱟ᱾ ᱟᱨ ᱥᱟᱹᱨᱤᱜᱮ ᱛᱮᱦᱮᱧ ᱟᱵᱚ ᱴᱷᱮᱱ ᱫᱷᱚᱱ ᱫᱚᱣᱞᱚᱛ ᱴᱟᱠᱟ ᱯᱚᱭᱥᱟ ᱛᱟᱦᱮᱸ ᱠᱟᱛᱮ ᱨᱮᱦᱚᱸ ᱥᱮ ᱵᱟᱝ ᱛᱟᱦᱮᱱ ᱨᱮᱦᱚᱸ, ᱡᱩᱫᱤ ᱟᱵᱚ ᱴᱷᱮᱱ ᱯᱟᱹᱛᱭᱟᱹᱣ ᱵᱟᱹᱱᱩᱜ ᱠᱷᱟᱱ, ᱡᱩᱫᱤ ᱟᱵᱚ ᱴᱷᱮᱱ ᱵᱤᱥᱣᱟᱹᱥ ᱨᱮᱭᱟᱜ ᱚᱠᱩᱞᱟᱹᱱ ᱢᱮᱱᱟᱜ ᱠᱷᱟᱱ, ᱡᱩᱫᱤ ᱟᱵᱚᱨᱮ ᱵᱤᱥᱣᱟᱹᱥ ᱵᱟᱹᱱᱩᱜ ᱛᱟᱵᱚᱱ ᱠᱷᱟᱱ, ᱛᱚᱵᱮ ᱠᱷᱟᱱ ᱫᱚ ᱤᱥᱥᱚᱨ ᱵᱟᱵᱚᱱ ᱠᱩᱥᱤ ᱦᱚᱪᱚ ᱫᱟᱲᱮᱣᱟᱭᱟ᱾ ᱛᱮᱦᱮᱧ ᱡᱟᱦᱟᱸ ᱛᱤᱱᱟᱹᱜ ᱫᱷᱟᱹᱨᱛᱤ ᱞᱮᱠᱟᱛᱮ ᱦᱩᱭ ᱫᱟᱲᱮᱭᱟᱜᱼᱟ, ᱟᱵᱚ ᱴᱷᱮᱱ ᱫᱷᱚᱱ ᱫᱚᱣᱞᱚᱛ, ᱴᱟᱠᱟ ᱯᱚᱭᱥᱟ, ᱡᱚᱛᱚ ᱞᱮᱠᱟ ᱛᱮᱭᱟᱜ ᱯᱮᱨᱮᱡ ᱯᱩᱨᱚᱱ ᱛᱟᱦᱮᱱ, ᱢᱮᱱᱠᱷᱟᱱ ᱮᱱ ᱨᱮᱦᱚᱸ ᱯᱨᱚᱵᱷᱩᱣᱟᱜ ᱰᱟᱦᱟᱨ ᱨᱮ ᱛᱟᱲᱟᱢ ᱞᱟᱹᱜᱤᱫ, ᱯᱨᱚᱵᱷᱩ ᱥᱟᱶᱛᱮ ᱛᱟᱦᱮᱱ ᱞᱟᱹᱜᱤᱫ, ᱯᱨᱚᱵᱷᱩ ᱠᱩᱥᱤ ᱦᱚᱪᱚᱭ ᱞᱟᱹᱜᱤᱫ ᱫᱚ ᱢᱤᱫᱴᱮᱱ ᱡᱤᱱᱤᱥ ᱨᱮᱭᱟᱜ ᱡᱟᱹᱨᱩᱲ ᱢᱮᱱᱟᱜ ᱛᱟᱵᱚᱱᱟ, ᱚᱠᱟᱴᱟᱜ ᱫᱚ ᱱᱚᱰᱮ ᱢᱮᱱᱮᱫ ᱠᱟᱱ ᱯᱟᱹᱛᱭᱟᱹᱣ᱾ ᱟᱨ ᱚᱱᱟ ᱛᱮᱜᱮ ᱱᱚᱰᱮ ᱡᱟᱠᱚᱵ ᱫᱚ ᱱᱚᱣᱟ ᱠᱟᱛᱷᱟᱭ ᱯᱩᱥᱴᱟᱹᱣᱮᱫ ᱠᱟᱱᱟ, ᱡᱮᱢᱚᱱ ᱯᱟᱹᱛᱭᱟᱹᱣ ᱨᱮ ᱠᱤᱥᱟᱹᱬ ᱵᱟᱹᱱᱩᱜ ᱦᱩᱭᱩᱜ᱾ ᱯᱟᱹᱛᱭᱟᱹᱣ ᱨᱮ ᱠᱤᱥᱟᱹᱬ ᱨᱮᱭᱟᱜ ᱢᱟᱱᱮ ᱠᱟᱱ ᱜᱮᱭᱟ ᱡᱚᱛᱚ ᱞᱮᱠᱟᱛᱮ ᱯᱨᱚᱵᱷᱩ ᱨᱮ ᱯᱟᱹᱛᱭᱟᱹᱣ᱾ ᱡᱚᱛᱚ ᱞᱮᱠᱟ ᱛᱮᱭᱟᱜ ᱡᱟᱭᱜᱟ ᱨᱮ, ᱡᱚᱛᱚ ᱡᱤᱱᱤᱥ ᱞᱟᱹᱜᱤᱫ, ᱡᱚᱛᱚ ᱠᱟᱹᱢᱤ ᱞᱟᱹᱜᱤᱫ ᱤᱥᱥᱚᱨ ᱨᱮ ᱢᱤᱫᱴᱮᱱ ᱠᱷᱟᱹᱱᱫᱽᱨᱤ ᱥᱮ ᱜᱮᱦᱨᱟ ᱯᱟᱹᱛᱭᱟᱹᱣ ᱫᱚᱦᱚᱭ᱾ ᱮᱱᱛᱮ ᱵᱟᱭᱵᱮᱞ ᱫᱚ ᱯᱩᱥᱴᱟᱹᱣ ᱮ ᱞᱟᱹᱭ ᱟᱵᱚᱱ ᱠᱟᱱᱟ, ᱯᱟᱹᱛᱭᱟᱹᱣ ᱵᱮᱜᱚᱨ ᱛᱮ ᱤᱥᱥᱚᱨ ᱫᱚ ᱵᱟᱭ ᱠᱩᱥᱤᱜᱼᱟ᱾ ᱟᱨ ᱥᱟᱹᱨᱤᱜᱮ ᱛᱮᱦᱮᱧ ᱵᱟᱭᱵᱮᱞ ᱨᱮ ᱚᱱᱠᱟᱱ ᱟᱭᱢᱟ ᱯᱨᱚᱵᱷᱩ ᱨᱮᱱ ᱜᱩᱛᱤ ᱠᱚ ᱟᱵᱚ ᱞᱟᱦᱟᱨᱮ ᱱᱚᱢᱩᱱᱟ ᱵᱚᱱ ᱧᱟᱢᱮᱫ ᱠᱚᱣᱟ, ᱚᱠᱚᱭ ᱫᱚ ᱵᱤᱥᱣᱟᱹᱥ ᱞᱮᱠᱟ ᱛᱮᱜᱮ ᱤᱥᱥᱚᱨ ᱛᱩᱞᱩᱡ ᱠᱚ ᱛᱟᱲᱟᱢ ᱫᱟᱲᱮᱭᱟᱜ ᱛᱟᱦᱮᱸ ᱠᱟᱱ᱾ ᱱᱚᱢᱩᱱᱟ ᱞᱟᱹᱜᱤᱫ, ᱩᱫᱟᱦᱚᱨᱚᱱ ᱞᱟᱹᱜᱤᱫ ᱤᱧ ᱫᱤᱥᱟᱹ ᱦᱚᱪᱚ ᱵᱚᱱᱟ᱾ ᱡᱩᱫᱤ ᱦᱟᱱᱚᱠ ᱵᱤᱥᱚᱭ ᱛᱮᱵᱚᱱ ᱯᱟᱲᱦᱟᱣ ᱞᱮᱠᱷᱟᱱ, ᱡᱮᱱᱮᱥᱤᱥ 5ᱟᱜ ᱦᱟᱹᱴᱤᱧ ᱨᱮ ᱚᱸᱰᱮ ᱦᱚᱸᱭ ᱢᱮᱱᱮᱫ ᱠᱟᱱᱟ, ᱦᱟᱱᱚᱠ ᱫᱚ ᱤᱥᱥᱚᱨ ᱛᱩᱞᱩᱡ ᱵᱤᱥᱣᱟᱹᱥ ᱥᱮᱞᱮᱫ ᱛᱮᱭ ᱛᱟᱲᱟᱢ ᱞᱮᱫ ᱛᱟᱦᱮᱸ ᱠᱟᱱᱟ᱾ ᱚᱱᱠᱟᱜᱮ ᱱᱚᱦᱟ ᱵᱤᱥᱚᱭ ᱛᱮᱦᱚᱸ ᱵᱚᱱ ᱯᱟᱲᱦᱟᱣ ᱞᱮᱠᱷᱟᱱ, ᱛᱤᱱᱨᱮ ᱤᱥᱥᱚᱨ ᱵᱟᱵᱟ ᱫᱚ ᱱᱚᱦᱟ ᱦᱟᱲᱟᱢ ᱡᱟᱦᱟᱡᱽ ᱵᱮᱱᱟᱣ ᱮ ᱢᱮᱛᱟᱫᱮ ᱛᱟᱦᱮᱸ ᱠᱟᱱᱟ, ᱛᱚ ᱵᱤᱥᱣᱟᱹᱥ ᱛᱮᱜᱮ ᱡᱟᱦᱟᱸ ᱛᱤᱱᱟᱹᱜ ᱰᱩᱵᱟᱹ ᱫᱟᱜ ᱵᱟᱝ ᱦᱮᱡ ᱠᱟᱱ ᱛᱟᱦᱮᱸᱫ ᱥᱮ ᱡᱟᱦᱟᱸ ᱛᱤᱱᱟᱹᱜ ᱫᱷᱟᱹᱨᱛᱤ ᱨᱮ ᱵᱟᱭ ᱫᱟᱜ ᱟᱠᱟᱫ ᱛᱟᱦᱮᱸᱫ, ᱱᱚᱦᱟ ᱫᱚ ᱵᱤᱥᱣᱟᱹᱥ ᱠᱟᱛᱮ ᱜᱮ ᱡᱟᱦᱟᱡᱽ ᱮ ᱵᱮᱱᱟᱣ ᱞᱮᱫ ᱛᱟᱦᱮᱸ ᱠᱟᱱᱟ᱾ ᱟᱵᱨᱟᱦᱟᱢ ᱛᱤᱱᱨᱮ ᱦᱚᱦᱚ ᱦᱚᱪᱚᱭᱮᱱᱟ, ᱛᱚ ᱟᱵᱨᱟᱦᱟᱢ ᱦᱚᱸ ᱡᱟᱦᱟᱸ ᱛᱤᱱᱟᱹᱜ ᱵᱟᱭ ᱧᱮᱞ ᱟᱠᱟᱫ ᱫᱤᱥᱚᱢ, ᱮᱱ ᱨᱮᱦᱚᱸ ᱵᱤᱥᱣᱟᱹᱥ ᱛᱮᱜᱮ ᱩᱰᱩᱠ ᱞᱮᱱ ᱛᱟᱦᱮᱸ ᱠᱟᱱᱟ᱾ ᱤᱵᱨᱤ 11 ᱨᱮᱭᱟᱜ 8 ᱨᱮ ᱚᱱᱟ ᱠᱟᱛᱷᱟ ᱵᱚᱱ ᱯᱟᱲᱦᱟᱣᱮᱫ ᱠᱟᱱᱟ᱾ ᱟᱨ ᱚᱱᱠᱟᱛᱮ ᱱᱩᱠᱩ ᱠᱚ ᱯᱨᱚᱵᱷᱩ ᱨᱮᱱ ᱜᱩᱛᱤ ᱠᱚ ᱯᱨᱚᱵᱷᱩ ᱠᱚ ᱠᱩᱥᱤ ᱦᱚᱪᱚ ᱞᱮᱫᱮ ᱛᱟᱦᱮᱸ ᱠᱟᱱᱟ, ᱥᱮ ᱵᱤᱥᱣᱟᱹᱥ ᱨᱮ ᱠᱤᱥᱟᱹᱬ ᱠᱚ ᱧᱩᱢᱩᱜᱚᱜ ᱠᱟᱱ ᱛᱟᱦᱮᱸ ᱠᱟᱱᱟ᱾ ᱛᱮᱦᱮᱧ ᱫᱩᱞᱟᱹᱲᱤᱭᱟᱹ ᱠᱚ, ᱟᱵᱚ ᱦᱚᱸ ᱱᱚᱰᱮ ᱢᱮᱱᱮᱫ ᱠᱟᱱᱟ, ᱡᱤᱥᱩ ᱢᱟᱹᱥᱤ ᱡᱮ ᱨᱮᱸᱜᱮᱡ ᱮᱱ, ᱠᱤᱥᱟᱹᱬ ᱮ ᱛᱟᱦᱮᱸ ᱠᱟᱱ ᱛᱩᱞᱩᱡ ᱟᱵᱚ ᱞᱟᱹᱜᱤᱫ ᱮ ᱨᱮᱸᱜᱮᱡ ᱮᱱ, ᱡᱮᱢᱚᱱ ᱟᱵᱚ ᱵᱚᱱ ᱠᱤᱥᱟᱹᱬᱚᱜ᱾ ᱦᱮᱸ, ᱦᱩᱭ ᱫᱟᱲᱮᱭᱟᱜᱼᱟ ᱫᱷᱟᱹᱨᱛᱤ ᱞᱮᱠᱟ ᱛᱮᱫᱚ ᱤᱧ ᱢᱮᱱ ᱠᱮᱭᱟ ᱫᱚᱥᱟᱨ ᱱᱚᱢᱵᱚᱨ ᱨᱮ ᱚᱱᱟ ᱵᱚᱱ ᱫᱚᱦᱚ ᱫᱟᱲᱮᱭᱟᱜᱼᱟ ᱡᱮ ᱫᱷᱟᱹᱨᱛᱤ ᱞᱮᱠᱟ ᱛᱮᱦᱚᱸ ᱟᱵᱚ ᱵᱚᱱ ᱵᱮᱱᱟᱣ ᱨᱟᱠᱟᱵᱚᱜ, ᱫᱷᱟᱹᱨᱛᱤ ᱞᱮᱠᱟ ᱛᱮᱦᱚᱸ ᱟᱵᱚ ᱵᱚᱱ ᱠᱤᱥᱟᱹᱬᱚᱜ, ᱢᱮᱱᱠᱷᱟᱱ ᱚᱱᱟ ᱠᱷᱚᱱ ᱞᱟᱦᱟᱨᱮ ᱡᱟᱹᱨᱩᱲ ᱢᱮᱱᱟᱜᱼᱟ ᱛᱮᱦᱮᱧ ᱵᱤᱥᱣᱟᱹᱥ ᱨᱮ ᱠᱤᱥᱟᱹᱬᱚᱜ ᱨᱮᱭᱟᱜ᱾ ᱮᱱᱛᱮ ᱵᱤᱥᱣᱟᱹᱥ ᱵᱟᱹᱱᱩᱜ ᱠᱷᱟᱱ ᱫᱷᱟᱹᱨᱛᱤ ᱨᱮᱭᱟᱜ ᱡᱚᱛᱚ ᱫᱷᱚᱱ ᱫᱚᱣᱞᱚᱛ, ᱴᱟᱠᱟ ᱯᱚᱭᱥᱟ ᱦᱚᱸ ᱟᱹᱣᱲᱤᱭᱟᱜ ᱜᱮ ᱦᱩᱭᱩᱜ ᱛᱟᱵᱚᱱᱟ᱾ ᱚᱱᱮ ᱚᱠᱟᱴᱟᱜ ᱛᱮᱫᱚ ᱯᱨᱚᱵᱷᱩ ᱵᱟᱵᱚᱱ ᱠᱩᱥᱤ ᱦᱚᱪᱚ ᱫᱟᱲᱮ ᱠᱮ᱾ ᱟᱨ ᱚᱱᱟ ᱤᱭᱟᱹᱛᱮ ᱱᱚᱰᱮ ᱯᱟᱹᱦᱤᱞ ᱠᱤᱥᱟᱹᱬᱚᱜ ᱨᱮᱭᱟᱜ ᱡᱟᱹᱨᱩᱲ ᱢᱮᱱᱟᱜ ᱛᱟᱵᱚᱱᱟ, ᱵᱤᱥᱣᱟᱹᱥ ᱨᱮ ᱠᱤᱥᱟᱹᱬᱚᱜ᱾ ᱮᱱᱛᱮ ᱱᱚᱰᱮ ᱡᱟᱠᱚᱵᱟᱜ ᱪᱤᱴᱷᱤ ᱨᱮᱵᱚᱱ ᱯᱟᱲᱦᱟᱣ ᱠᱮᱫᱟ ᱡᱮ ᱤᱥᱥᱚᱨ ᱵᱟᱵᱟ ᱫᱚ ᱨᱮᱸᱜᱮᱡ ᱱᱟᱪᱟᱨ ᱦᱚᱲ ᱵᱤᱥᱣᱟᱹᱥ ᱨᱮ ᱠᱤᱥᱟᱹᱬᱚᱜ ᱞᱟᱹᱜᱤᱫ ᱦᱚᱦᱚ ᱟᱠᱟᱫ ᱵᱚᱱᱟ᱾ ᱟᱨ ᱛᱤᱱᱨᱮ ᱵᱤᱥᱣᱟᱹᱥ ᱨᱮᱵᱚᱱ ᱠᱤᱥᱟᱹᱬᱚᱜ ᱠᱟᱱᱟ, ᱛᱚ ᱥᱟᱹᱨᱤᱭᱟᱜ ᱦᱚᱸ ᱵᱟᱹᱭ ᱵᱟᱹᱭ ᱛᱮ ᱡᱚᱛᱚᱣᱟᱜ ᱨᱮᱵᱚᱱ ᱦᱟᱨᱟ ᱨᱟᱠᱟᱵᱚᱜ ᱠᱟᱱᱟ᱾ ᱟᱫᱚ ᱚᱱᱟ ᱤᱭᱟᱹᱛᱮ ᱛᱮᱦᱮᱧ ᱞᱟᱹᱭ ᱟᱵᱚᱱᱤᱧ ᱢᱮᱱᱮᱫ ᱠᱟᱱᱟ, ᱥᱮ ᱡᱚᱛᱚ ᱦᱚᱲ ᱴᱷᱮᱱ ᱱᱮᱦᱚᱨᱤᱧ ᱫᱚᱦᱚᱭᱮᱫ ᱠᱟᱱᱟ ᱡᱮ ᱛᱮᱦᱮᱧ ᱠᱩᱠᱞᱤ ᱨᱮᱭᱟᱜ ᱡᱟᱹᱨᱩᱲ ᱢᱮᱱᱟᱜᱼᱟ, ᱛᱮᱦᱮᱧ ᱟᱵᱚᱣᱟᱜ ᱫᱷᱮᱭᱟᱱ, ᱛᱮᱦᱮᱧ ᱟᱵᱚᱣᱟᱜ ᱦᱩᱫᱤᱥ, ᱛᱮᱦᱮᱧ ᱟᱵᱚᱣᱟᱜ ᱢᱚᱱ ᱚᱠᱟ ᱥᱮᱫ ᱵᱚᱱ ᱫᱚᱦᱚᱭᱮᱫ ᱠᱟᱱᱟ? ᱪᱮᱫ ᱫᱷᱟᱹᱨᱛᱤ ᱞᱮᱠᱟᱛᱮ ᱵᱟᱹᱲᱛᱤ ᱠᱤᱥᱟᱹᱬᱚᱜ ᱥᱟᱱᱟᱭᱮᱫ ᱵᱚᱱᱟ? ᱥᱮ ᱥᱟᱹᱨᱤᱜᱮ ᱟᱵᱚ ᱦᱚᱸ ᱯᱨᱚᱵᱷᱩ ᱨᱮᱱ ᱦᱚᱲ ᱠᱚ ᱦᱩᱭᱟᱛᱮ, ᱯᱨᱚᱵᱷᱩ ᱨᱮᱱ ᱜᱤᱫᱽᱨᱟᱹ ᱦᱩᱭᱟᱛᱮ, ᱥᱟᱹᱨᱤᱜᱮ ᱛᱮᱦᱮᱧ ᱟᱵᱚ ᱵᱤᱥᱣᱟᱹᱥ ᱨᱮ ᱠᱤᱥᱟᱹᱬᱚᱜ ᱥᱟᱱᱟᱭᱮᱫ ᱵᱚᱱᱟ? ᱚᱠᱟᱴᱟᱜ ᱠᱤᱥᱟᱹᱬ ᱛᱮᱦᱮᱧ ᱟᱵᱚ ᱵᱚᱱ ᱵᱟᱪᱷᱟᱣᱮᱫ ᱠᱟᱱᱟ? ᱫᱷᱟᱹᱨᱛᱤ ᱞᱮᱠᱟᱛᱮᱭᱟᱜ ᱠᱤᱥᱟᱹᱬ ᱵᱟᱹᱲᱛᱤ ᱵᱚᱱ ᱢᱚᱱᱮᱭᱟᱜ ᱠᱟᱱᱟ, ᱥᱮ ᱟᱛᱢᱤᱠ ᱞᱮᱠᱟᱛᱮᱭᱟᱜ ᱠᱤᱥᱟᱹᱬ ᱵᱚᱱ ᱢᱚᱱᱮᱭᱟᱜ ᱠᱟᱱᱟ? ᱤᱥᱥᱚᱨ ᱫᱚ ᱢᱤᱫᱴᱮᱱ ᱟᱛᱢᱤᱠ ᱦᱚᱲ ᱠᱟᱱᱟᱭ᱾ ᱵᱟᱭᱵᱮᱞ ᱨᱮᱭᱟᱜ ᱠᱟᱛᱷᱟ ᱟᱛᱢᱤᱠ ᱠᱟᱛᱷᱟ ᱠᱟᱱᱟ᱾ ᱟᱨ ᱚᱱᱟ ᱤᱭᱟᱹᱛᱮ ᱱᱚᱰᱮ ᱦᱚᱸ ᱢᱮᱱᱮᱫ ᱠᱟᱱᱟ ᱡᱮ ᱛᱮᱦᱮᱧ ᱯᱟᱹᱦᱤᱞ ᱜᱮ ᱟᱵᱚ ᱵᱤᱥᱣᱟᱹᱥ ᱨᱮ ᱠᱤᱥᱟᱹᱬᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱫᱚᱥᱟᱨ ᱛᱮᱵᱚᱱ ᱧᱮᱞ ᱫᱟᱲᱮᱭᱟᱜᱼᱟ, ᱫᱚᱥᱟᱨ ᱛᱮ ᱟᱨ ᱢᱤᱫᱴᱮᱱ ᱠᱟᱛᱷᱟ ᱵᱚᱱ ᱧᱮᱞᱟ, ᱚᱱᱮ ᱚᱠᱟᱴᱟᱜ ᱨᱮᱫᱚ ᱤᱥᱥᱚᱨᱮ ᱠᱷᱚᱡᱽ ᱠᱟᱱ ᱟᱵᱚ ᱵᱚᱱ ᱠᱤᱥᱟᱹᱬᱚᱜ᱾ ᱯᱟᱹᱦᱤᱞ ᱛᱤᱢᱚᱛᱷᱤ 6 ᱨᱮᱭᱟᱜ 17 ᱟᱨ 18 ᱵᱚᱱ ᱯᱟᱲᱦᱟᱣᱟ᱾ ᱯᱟᱹᱦᱤᱞ ᱛᱤᱢᱚᱛᱷᱤ 6ᱟᱜ ᱦᱟᱹᱴᱤᱧ ᱟᱨ ᱚᱱᱟ ᱨᱮᱭᱟᱜ 17 ᱟᱨ 18 ᱠᱟᱹᱞᱤ ᱵᱚᱱ ᱯᱟᱲᱦᱟᱣᱟ᱾ 17 ᱠᱟᱹᱞᱤ ᱠᱷᱚᱱᱤᱧ ᱯᱟᱲᱦᱟᱣᱮᱫ ᱠᱟᱱᱟ᱾ ᱱᱚᱣᱟ ᱯᱩᱨᱤ ᱨᱮᱱ ᱠᱤᱥᱟᱹᱬ ᱠᱚ ᱠᱟᱹᱡᱤᱭᱟᱹᱣ ᱠᱚᱢ, ᱡᱮᱢᱚᱱ ᱟᱞᱚ ᱠᱚ ᱩᱥᱩᱞ ᱢᱚᱱᱚᱜ ᱟᱨ ᱵᱤᱱ ᱠᱷᱟᱹᱴᱤ ᱫᱷᱚᱱ ᱨᱮ ᱟᱞᱚ ᱠᱚ ᱵᱷᱚᱨᱥᱟ ᱟᱠᱟᱱ ᱛᱟᱦᱮᱱ, ᱢᱮᱱᱠᱷᱟᱱ ᱤᱥᱥᱚᱨ ᱨᱮᱜᱮ, ᱚᱱᱮ ᱩᱱᱤ ᱥᱟᱦᱛᱟ ᱛᱮ ᱡᱚᱛᱚᱣᱟᱜ ᱮ ᱟᱱᱴᱟᱣ ᱟᱵᱚᱱ ᱠᱟᱱ, ᱨᱟᱹᱥᱠᱟᱹ ᱛᱮ ᱵᱮᱵᱚᱦᱟᱨ ᱡᱚᱝ ᱞᱟᱹᱜᱤᱫ᱾ ᱩᱱᱠᱩ ᱫᱚ ᱵᱷᱟᱹᱜᱤᱭᱟᱜ ᱠᱚ ᱠᱟᱹᱢᱤ ᱢᱟ, ᱵᱷᱟᱹᱜᱤ ᱠᱟᱹᱢᱤ ᱠᱚᱨᱮ ᱠᱚ ᱠᱤᱥᱟᱹᱬᱚᱜ ᱢᱟ, ᱮᱢ ᱦᱟᱯᱟᱴᱤᱧ ᱠᱚ ᱟᱨ ᱢᱟᱭᱟ ᱢᱚᱱᱟᱱ ᱠᱚᱠᱚ ᱦᱩᱭᱩᱜ ᱢᱟ᱾ ᱫᱩᱞᱟᱹᱲᱤᱭᱟᱹ ᱠᱚ, ᱫᱚᱥᱟᱨᱟᱜ ᱱᱚᱰᱮ ᱢᱮᱱᱮᱫ ᱠᱟᱱᱟ, ᱱᱚᱰᱮ ᱫᱷᱟᱹᱨᱛᱤ ᱞᱮᱠᱟᱛᱮ ᱠᱤᱥᱟᱹᱬᱚᱜ ᱨᱮᱭᱟᱜ ᱢᱤᱫᱴᱮᱱ ᱪᱮᱦᱟᱣᱱᱟ ᱠᱟᱛᱷᱟᱭ ᱮᱢᱟᱵᱚᱱ ᱠᱟᱱᱟ ᱡᱮ ᱫᱷᱟᱹᱨᱛᱤ ᱞᱮᱠᱟᱛᱮ ᱠᱤᱥᱟᱹᱬᱚᱜ ᱛᱷᱚᱲᱟ ᱥᱚᱢᱚᱭ ᱞᱟᱹᱜᱤᱫ ᱡᱩᱫᱤ ᱵᱚᱱ ᱟᱸᱜᱚᱪᱮᱫ ᱠᱟᱱ ᱨᱮᱦᱚᱸ, ᱮᱱᱦᱚᱸ ᱱᱚᱰᱮ ᱢᱮᱱᱮᱫ ᱠᱟᱱᱟ ᱡᱮᱢᱚᱱ ᱫᱷᱟᱹᱨᱛᱤ ᱨᱮᱭᱟᱜ ᱫᱷᱚᱱ ᱨᱮ ᱟᱞᱚᱵᱚᱱ ᱵᱟᱰᱚᱭᱚᱜ, ᱫᱷᱟᱹᱨᱛᱤ ᱨᱮᱭᱟᱜ ᱫᱷᱚᱱ ᱨᱮ ᱟᱞᱚᱵᱚᱱ ᱩᱥᱩᱞᱚᱜ, ᱟᱵᱚᱨᱮ ᱜᱷᱟᱢᱟᱱᱰ ᱥᱮ ᱚᱦᱚᱝᱠᱟᱨ ᱵᱟᱰᱚᱭ ᱫᱚ ᱡᱮᱢᱚᱱ ᱫᱷᱚᱱ ᱤᱭᱟᱹᱛᱮ ᱟᱞᱚ ᱦᱤᱡᱩᱜ᱾ ᱟᱨ ᱚᱱᱟ ᱤᱭᱟᱹᱛᱮ ᱢᱮᱱᱮᱫ ᱠᱟᱱᱟ ᱪᱮᱦᱟᱣ ᱠᱚᱢ, ᱟᱨ ᱞᱟᱛᱟᱨ ᱥᱮᱫ ᱵᱚᱱ ᱯᱟᱲᱦᱟᱣᱮᱫ ᱠᱟᱱᱟ, ᱚᱸᱰᱮ ᱢᱮᱱᱮᱫ ᱠᱟᱱᱟ ᱩᱱᱠᱩ ᱠᱤᱥᱟᱹᱬ ᱦᱚᱲ ᱫᱚ ᱵᱷᱟᱹᱜᱤ ᱠᱟᱹᱢᱤ ᱨᱮᱠᱚ ᱠᱤᱥᱟᱹᱬᱚᱜ ᱢᱟ ᱟᱨ ᱮᱢ ᱦᱟᱹᱴᱤᱧ ᱨᱮᱠᱚ ᱠᱤᱥᱟᱹᱬᱚᱜ ᱢᱟ᱾ ᱛᱮᱦᱮᱧ ᱫᱩᱞᱟᱹᱲᱤᱭᱟᱹ ᱠᱚ, ᱫᱚᱥᱟᱨᱟᱜ ᱠᱤᱥᱟᱹᱬᱚᱜ ᱵᱤᱥᱚᱭ ᱛᱮ ᱢᱮᱱᱮᱫ ᱠᱟᱱᱟ ᱡᱮ ᱛᱮᱦᱮᱧ ᱟᱵᱚ ᱫᱚ ᱵᱷᱟᱹᱜᱤ ᱠᱟᱹᱢᱤ ᱨᱮ ᱠᱤᱥᱟᱹᱬᱚᱜ ᱨᱮᱭᱟᱜ ᱡᱟᱹᱨᱩᱲ ᱢᱮᱱᱟᱜᱼᱟ᱾ ᱮᱱᱛᱮ ᱮᱯᱷᱮᱥᱤ ᱫᱚᱥᱟᱨᱟᱜ ᱦᱟᱹᱴᱤᱧ ᱨᱮᱭᱟᱜ 10ᱟᱜ ᱠᱷᱟᱹᱞᱤ ᱨᱮᱵᱚᱱ ᱯᱟᱲᱦᱟᱣ ᱞᱮᱠᱷᱟᱱ ᱚᱸᱰᱮ ᱢᱮᱱᱮᱫ ᱠᱟᱱᱟ, ᱤᱥᱥᱚᱨ ᱵᱟᱵᱟ ᱫᱚ ᱟᱵᱚ ᱵᱷᱟᱹᱜᱤ ᱠᱟᱹᱢᱤ ᱞᱟᱹᱜᱤᱫ ᱜᱮ ᱥᱤᱨᱡᱟᱹᱣ ᱞᱟᱦᱟ ᱟᱠᱟᱫ ᱵᱚᱱᱟ᱾ ᱚᱱᱮ ᱚᱠᱟᱴᱟᱜ ᱫᱚ ᱢᱟᱹᱥᱤ ᱡᱤᱥᱩ ᱨᱮ ᱵᱷᱟᱹᱜᱤ ᱠᱟᱹᱢᱤ ᱠᱚᱭ ᱥᱤᱨᱡᱟᱹᱣ ᱞᱟᱦᱟ ᱟᱠᱟᱫ ᱛᱟᱦᱮᱸᱫ, ᱚᱱᱟ ᱵᱷᱟᱹᱜᱤ ᱠᱟᱹᱢᱤ ᱠᱟᱹᱢᱤ ᱞᱟᱹᱜᱤᱫ ᱟᱵᱚᱭ ᱥᱤᱨᱡᱟᱹᱣ ᱟᱠᱟᱫ ᱵᱚᱱᱟ ᱥᱮᱭ ᱵᱟᱪᱷᱟᱣ ᱟᱠᱟᱫ ᱵᱚᱱᱟ᱾ ᱱᱚᱣᱟ ᱠᱟᱛᱷᱟ ᱨᱮ ᱡᱤᱥᱩ ᱢᱟᱹᱥᱤᱭᱟᱜ ᱵᱩᱨᱩ ᱵᱤᱱᱛᱤ ᱨᱮᱭᱟᱜ ᱠᱟᱛᱷᱟ ᱛᱷᱚᱲᱟᱧ ᱫᱤᱥᱟᱹ ᱦᱚᱪᱚ ᱵᱚᱱᱟ᱾ ᱢᱟᱛᱷᱟᱭ 5 ᱦᱟᱹᱴᱤᱧ 16 ᱠᱟᱹᱞᱤ ᱨᱮ ᱢᱮᱱᱮᱫ ᱠᱟᱱᱟ ᱡᱮ, ᱚᱸᱰᱮ ᱢᱮᱱᱮᱫ ᱠᱟᱱᱟ, ᱵᱷᱟᱹᱜᱤᱭᱟᱜ ᱠᱟᱹᱢᱤ ᱠᱟᱹᱢᱤ ᱯᱮ, ᱚᱱᱮ ᱚᱱᱠᱟ ᱛᱮᱫᱚ ᱥᱮᱨᱢᱟ ᱨᱮᱱ ᱵᱟᱵᱟ, ᱦᱚᱲ ᱠᱚ ᱟᱯᱮᱭᱟᱜ ᱵᱷᱟᱹᱜᱤ ᱠᱟᱹᱢᱤ ᱠᱚ ᱧᱮᱞᱟ ᱟᱨ ᱥᱮᱨᱢᱟ ᱨᱮᱱ ᱢᱮᱱᱟᱭ ᱟᱯᱮ ᱨᱮᱱ ᱵᱟᱵᱟ ᱠᱚ ᱥᱟᱨᱦᱟᱣᱮᱭᱟ ᱥᱮ ᱩᱱᱤ ᱠᱚ ᱢᱚᱦᱤᱢᱟᱣᱟᱭᱟ᱾ ᱦᱮᱸ, ᱡᱤᱥᱩ ᱢᱟᱹᱥᱤ ᱫᱚ ᱟᱵᱚ ᱱᱚᱣᱟ ᱫᱷᱟᱹᱨᱛᱤ ᱨᱮ ᱢᱤᱫᱴᱮᱱ ᱵᱷᱟᱹᱜᱤ ᱠᱟᱹᱢᱤ ᱮᱢᱟᱵᱚᱱ ᱞᱟᱹᱜᱤᱫ ᱥᱮ ᱵᱷᱟᱹᱜᱤ ᱠᱟᱹᱢᱤ ᱠᱟᱹᱢᱤ ᱦᱚᱪᱚ ᱵᱚᱱ ᱞᱟᱹᱜᱤᱫ ᱜᱮ ᱟᱵᱚᱭ ᱫᱚᱦᱚ ᱟᱠᱟᱫ ᱵᱚᱱᱟ ᱥᱮ ᱵᱟᱪᱷᱟᱣ ᱟᱠᱟᱫ ᱵᱚᱱᱟ᱾ ᱟᱨ ᱚᱱᱟ ᱤᱭᱟᱹᱛᱮ ᱱᱚᱰᱮ ᱯᱟᱣᱩᱞ ᱟᱯᱚᱥᱛᱚᱞ ᱦᱚᱸ ᱛᱤᱢᱚᱛᱷᱤ ᱟᱡ ᱨᱮᱱ ᱥᱟᱶ ᱠᱟᱹᱢᱤᱭᱟᱹ ᱱᱚᱣᱟ ᱥᱚᱞᱦᱟᱭ ᱮᱢᱟᱭ ᱠᱟᱱᱟ ᱡᱮ ᱚᱠᱚᱭ ᱫᱷᱟᱹᱨᱛᱤ ᱞᱮᱠᱟᱛᱮ ᱩᱱ ᱚᱠᱛᱮ ᱨᱮ ᱠᱤᱥᱟᱹᱬ ᱠᱚ ᱛᱟᱦᱮᱸ ᱠᱟᱱ, ᱩᱱᱠᱩ ᱡᱮᱢᱚᱱ ᱮ ᱪᱮᱦᱟᱣ ᱠᱚ, ᱡᱮᱢᱚᱱ ᱫᱷᱟᱹᱨᱛᱤ ᱫᱷᱚᱱ ᱨᱮᱫᱚ ᱟᱞᱚ ᱠᱚ ᱵᱷᱚᱨᱥᱟ᱾ ᱚᱸᱰᱮ ᱢᱮᱱᱮᱫ ᱠᱟᱱᱟ, ᱚᱱᱟ ᱫᱷᱚᱱ ᱫᱚ ᱮᱱᱛᱮ ᱵᱤᱱ ᱠᱷᱟᱹᱴᱤ ᱫᱷᱚᱱ ᱠᱟᱱᱟ, ᱢᱮᱱᱠᱷᱟᱱ ᱤᱥᱥᱚᱨ ᱨᱮ ᱡᱮᱢᱚᱱ ᱠᱚ ᱵᱷᱚᱨᱥᱟ ᱟᱨ ᱵᱷᱟᱹᱜᱤ ᱠᱟᱹᱢᱤ ᱨᱮ ᱡᱮᱢᱚᱱ ᱠᱚ ᱠᱤᱥᱟᱹᱬᱚᱜ᱾ ᱛᱮᱦᱮᱧ ᱟᱵᱚ ᱞᱟᱹᱜᱤᱫ ᱦᱚᱸ ᱤᱱᱟᱹ ᱪᱮᱫᱟᱜ ᱠᱟᱱ ᱜᱮᱭᱟ᱾ ᱛᱮᱦᱮᱧ ᱟᱵᱚ ᱦᱚᱸ ᱫᱩᱞᱟᱹᱲᱤᱭᱟᱹ ᱠᱚ ᱫᱤᱥᱟᱹᱭ ᱡᱟᱹᱨᱩᱲ ᱛᱟᱵᱚᱱᱟ᱾ ᱛᱮᱦᱮᱧ ᱟᱵᱚ ᱚᱠᱟᱴᱟᱜ ᱠᱤᱥᱟᱹᱬᱚᱜ ᱵᱟᱹᱲᱛᱤ ᱵᱚᱱ ᱢᱚᱱᱮᱭᱟᱜ ᱠᱟᱱᱟ? ᱚᱸᱰᱮ ᱜᱮ ᱛᱤᱢᱚᱛᱤ ᱪᱤᱴᱷᱤ ᱨᱮ 6 ᱦᱟᱹᱴᱤᱧ ᱨᱮ 9ᱟᱜ ᱠᱟᱹᱞᱤ ᱨᱮᱵᱚᱱ ᱯᱟᱲᱦᱟᱣ ᱞᱮᱠᱷᱟᱱ ᱚᱸᱰᱮ ᱢᱮᱱᱮᱫ ᱠᱟᱱᱟ, ᱚᱠᱚᱭ ᱠᱤᱥᱟᱹᱬᱚᱜ ᱥᱟᱱᱟᱭᱮᱫ ᱠᱚᱣᱟ, ᱩᱱᱠᱩ ᱫᱚ ᱟᱭᱢᱟ ᱞᱮᱠᱟᱱ ᱡᱷᱟᱹᱞᱤ ᱨᱮᱠᱚ ᱡᱷᱟᱹᱞᱤᱜ ᱠᱟᱱᱟ ᱥᱮ ᱟᱭᱢᱟ ᱞᱮᱠᱟᱱᱟᱜ ᱢᱩᱥᱠᱤᱞᱟᱜ ᱨᱮᱠᱚ ᱯᱟᱲᱟᱜ ᱠᱟᱱᱟ᱾ ᱚᱸᱰᱮ ᱵᱚᱱ ᱯᱟᱲᱦᱟᱣ ᱞᱮᱠᱷᱟᱱ ᱢᱚᱡᱽ ᱦᱩᱭᱩᱜᱼᱟ᱾ 9ᱟᱜ ᱠᱟᱹᱞᱤ ᱨᱮ ᱢᱮᱱᱮᱫ ᱠᱟᱱᱟ, ᱢᱮᱱᱠᱷᱟᱱ ᱠᱤᱥᱟᱹᱬᱚᱜ ᱥᱟᱱᱟᱭᱮᱫ ᱠᱚ ᱦᱚᱲ ᱫᱚ ᱵᱤᱰᱟᱹᱣ ᱟᱨ ᱯᱟᱹᱥᱤ ᱨᱮ ᱟᱹᱰᱤ ᱞᱮᱠᱟᱱ ᱵᱮᱵᱩᱡᱽ ᱟᱨ ᱞᱟᱞᱚᱪ ᱠᱚᱨᱮ ᱠᱚ ᱠᱷᱟᱸᱡᱚᱜᱼᱟ᱾ ᱚᱱᱮ ᱚᱱᱟ ᱠᱚᱫᱚ ᱢᱟᱨᱟᱜ ᱟᱨ ᱱᱚᱥᱴᱚᱜ ᱨᱮ ᱦᱚᱲ ᱠᱚᱭ ᱩᱱᱩᱢᱮᱫ ᱠᱚ᱾ ᱱᱚᱰᱮ ᱢᱮᱱᱮᱫ ᱠᱟᱱᱟ, ᱚᱠᱚᱭ ᱠᱤᱥᱟᱹᱬᱚᱜ ᱥᱟᱱᱟᱭᱮᱫ ᱠᱚᱣᱟ, ᱩᱱᱠᱩ ᱫᱚ ᱵᱤᱰᱟᱹᱣ ᱟᱨ ᱯᱟᱹᱥᱤ ᱨᱮ ᱟᱨ ᱟᱹᱰᱤ ᱞᱮᱠᱟᱱ ᱵᱟᱹᱲᱤᱡᱟᱜ ᱨᱮᱠᱚ ᱧᱩᱨᱦᱟᱹᱜ ᱠᱟᱱᱟ᱾ ᱟᱨ ᱟᱠᱚ ᱨᱮ ᱟᱭᱢᱟ ᱢᱩᱥᱠᱤᱞᱟᱜ ᱠᱚ ᱟᱹᱜᱩ ᱡᱚᱝ ᱠᱟᱱᱟ᱾ ᱱᱚᱰᱮ ᱢᱮᱱᱮᱫ ᱠᱟᱱᱟ, ᱱᱚᱥᱴᱚᱜ ᱠᱟᱱᱟ ᱠᱚ, ᱢᱟᱨᱟᱜ ᱠᱟᱱᱟ ᱠᱚ ᱟᱨ ᱠᱚ ᱩᱱᱩᱢᱚᱜ ᱠᱟᱱᱟ᱾ ᱛᱮᱦᱮᱧ ᱫᱩᱞᱟᱹᱲᱤᱭᱟᱹ ᱠᱚ, ᱥᱟᱹᱨᱤᱜᱮ ᱮᱠᱮᱱ ᱫᱷᱟᱹᱨᱛᱤ ᱞᱮᱠᱟᱛᱮ ᱠᱤᱥᱟᱹᱬᱚᱜ ᱨᱮᱫᱚ, ᱟᱨ ᱱᱚᱰᱮ ᱢᱮᱱᱮᱫ ᱠᱟᱱᱟ, ᱱᱚᱥᱴᱚᱜ ᱟᱨ ᱢᱟᱨᱟᱜ ᱢᱮᱱᱟᱜᱼᱟ᱾ ᱡᱩᱫᱤ ᱚᱱᱟᱨᱮ ᱡᱩᱫᱤ ᱤᱥᱥᱚᱨᱟᱜ ᱠᱟᱛᱷᱟ ᱞᱮᱠᱟᱛᱮ ᱡᱩᱫᱤ ᱟᱵᱚ ᱟᱵᱚᱣᱟᱜ ᱫᱷᱚᱱ ᱵᱩᱜᱤ ᱠᱟᱹᱢᱤ ᱨᱮ, ᱤᱥᱥᱚᱨᱟᱜ ᱢᱚᱦᱤᱢᱟ ᱞᱟᱹᱜᱤᱫ, ᱤᱥᱥᱚᱨᱟᱜ ᱠᱟᱹᱢᱤ ᱠᱚᱨᱮ ᱡᱩᱫᱤ ᱟᱵᱚᱣᱟᱜ ᱫᱷᱚᱱ ᱵᱟᱵᱚᱱ ᱵᱮᱵᱚᱦᱟᱨ ᱞᱮᱠᱷᱟᱱ, ᱮᱢ ᱦᱟᱹᱴᱤᱧ ᱠᱚ ᱡᱩᱫᱤ ᱵᱟᱵᱚᱱ ᱦᱩᱭ ᱞᱮᱱᱠᱷᱟᱱ, ᱛᱚᱵᱮ ᱱᱚᱰᱮ ᱢᱮᱱᱮᱫ ᱠᱟᱱᱟ, ᱟᱵᱚ ᱫᱚᱵᱚᱱ ᱱᱚᱥᱴᱚ ᱫᱟᱲᱮᱭᱟᱜᱼᱟ ᱥᱮᱵᱚᱱ ᱢᱟᱨᱟᱜᱼᱟ᱾ ᱟᱨ ᱚᱱᱟ ᱛᱮᱜᱮ ᱱᱚᱰᱮ ᱯᱟᱹᱣᱩᱞ ᱟᱯᱚᱥᱛᱚᱞ ᱛᱤᱢᱚᱛᱷᱤ ᱥᱚᱞᱦᱟᱣᱟᱭ ᱠᱟᱱᱟ, ᱡᱮᱢᱚᱱ ᱫᱷᱟᱹᱨᱛᱤ ᱞᱮᱠᱟᱛᱮ ᱠᱤᱥᱟᱹᱬ ᱦᱚᱲ, ᱩᱱᱠᱩ ᱫᱚ ᱵᱷᱟᱹᱜᱤ ᱠᱟᱹᱢᱤ ᱨᱮ ᱡᱮᱢᱚᱱ ᱠᱚ ᱠᱤᱥᱟᱹᱬᱚᱜ᱾ ᱛᱮᱦᱮᱧ ᱦᱩᱫᱤᱥ ᱨᱮᱭᱟᱜ ᱵᱤᱥᱚᱭ ᱠᱟᱱᱟ, ᱛᱮᱦᱮᱧ ᱟᱢ ᱟᱨ ᱤᱧ ᱚᱠᱟᱴᱟᱜ ᱨᱮ ᱠᱤᱥᱟᱹᱬᱚᱜ ᱵᱟᱹᱲᱛᱤ ᱞᱟᱝ ᱠᱷᱚᱡᱮᱫ ᱠᱟᱱᱟ? ᱟᱵᱚᱣᱟᱜ ᱚᱱᱛᱚᱨ ᱨᱮᱭᱟᱜ ᱦᱩᱫᱤᱥ, ᱟᱵᱚᱣᱟᱜ ᱠᱷᱟᱹᱱᱫᱽᱨᱤ ᱚᱱᱛᱚᱨ ᱨᱮᱭᱟᱜ ᱦᱩᱫᱤᱥ ᱫᱚ ᱚᱠᱟᱨᱮ ᱢᱮᱱᱟᱜᱼᱟ ᱛᱮᱦᱮᱧ? ᱛᱮᱦᱮᱧ ᱦᱩᱭ ᱫᱟᱲᱮᱭᱟᱜᱼᱟ ᱟᱭᱢᱟ ᱦᱚᱲ ᱜᱮ ᱯᱟᱥᱮᱡ ᱵᱷᱟᱹᱜᱤ ᱠᱟᱹᱢᱤ ᱨᱮ ᱠᱤᱥᱟᱹᱬ ᱵᱟᱝ ᱠᱟᱛᱮ ᱯᱟᱥᱮᱡ ᱮᱠᱮᱱ ᱫᱷᱟᱹᱨᱛᱤ ᱞᱮᱠᱟᱛᱮ ᱢᱤᱫᱴᱮᱱ ᱟᱠᱚ ᱢᱚᱛᱚ ᱞᱟᱹᱜᱤᱫ ᱠᱤᱥᱟᱹᱬᱚᱜ ᱯᱟᱥᱮᱡ ᱥᱟᱱᱟᱭᱮᱫ ᱠᱚᱣᱟ᱾ ᱢᱮᱱᱠᱷᱟᱱ ᱱᱚᱰᱮ ᱵᱟᱭᱵᱮᱞᱮ ᱢᱮᱱᱮᱫ ᱠᱟᱱᱟ ᱡᱮ ᱮᱠᱮᱱ ᱟᱯᱱᱟᱨ ᱞᱟᱹᱜᱤᱫ ᱮᱢ ᱠᱤᱥᱟᱹᱬᱚᱜ ᱠᱟᱱ ᱠᱷᱟᱡ, ᱟᱢᱟᱜ ᱥᱣᱟᱨᱛᱷᱤ ᱞᱟᱹᱜᱤᱫ ᱮᱢ ᱠᱤᱥᱟᱹᱬᱚᱜ ᱠᱟᱱ ᱠᱷᱟᱡ, ᱮᱠᱮᱱ ᱟᱢ ᱢᱚᱛᱚ ᱞᱟᱹᱜᱤᱫ ᱮᱢ ᱦᱩᱫᱤᱥᱮᱫ ᱠᱟᱱ ᱠᱷᱟᱡ, ᱛᱚᱵᱮ ᱠᱷᱟᱡ ᱫᱚ ᱦᱩᱭ ᱫᱟᱲᱮᱭᱟᱜᱼᱟ ᱟᱢ ᱨᱮ ᱟᱭᱢᱟ ᱩᱛᱟᱹᱨ ᱡᱷᱟᱹᱞᱤ, ᱟᱭᱢᱟ ᱩᱛᱟᱹᱨ ᱦᱟᱹᱦᱟᱹᱱᱟᱜ ᱟᱨ ᱟᱭᱢᱟ ᱞᱮᱠᱟᱱ ᱱᱚᱥᱴᱚ ᱟᱨ ᱢᱟᱨᱟᱜ ᱟᱢ ᱨᱮ ᱥᱮ ᱤᱧ ᱨᱮ ᱦᱮᱡ ᱫᱟᱲᱮᱭᱟᱜᱼᱟ᱾ ᱟᱨ ᱚᱱᱟ ᱤᱭᱟᱹᱛᱮ ᱛᱮᱦᱮᱧ ᱤᱥᱚᱨᱟᱜ ᱠᱟᱛᱷᱟ ᱟᱵᱚᱭ ᱪᱮᱦᱟᱣᱮᱫ ᱵᱚᱱᱟ ᱡᱮ ᱛᱮᱦᱮᱧ ᱫᱷᱟᱹᱨᱛᱤ ᱨᱮᱭᱟᱜ ᱫᱷᱚᱱ ᱨᱮᱫᱚ ᱵᱟᱝ, ᱵᱤᱥᱠᱚᱢ ᱵᱷᱟᱹᱜᱤ ᱠᱟᱹᱢᱤ ᱠᱚᱨᱮ ᱡᱮᱢᱚᱱ ᱵᱚᱱ ᱠᱤᱥᱟᱹᱬᱚᱜ᱾ ᱡᱩᱫᱤ ᱟᱵᱚ ᱴᱷᱮᱡ ᱫᱷᱚᱱ ᱫᱟᱹᱣᱞᱟᱹᱛ ᱢᱮᱱᱟᱜ ᱠᱷᱟᱱ, ᱡᱩᱫᱤ ᱟᱵᱚ ᱴᱷᱮᱡ ᱴᱟᱠᱟ ᱯᱚᱭᱥᱟ ᱢᱮᱱᱟᱜ ᱠᱷᱟᱱ, ᱡᱩᱫᱤ ᱟᱵᱚ ᱫᱷᱟᱹᱨᱛᱤ ᱞᱮᱠᱟᱛᱮ ᱵᱚᱱ ᱠᱤᱥᱟᱹᱬ ᱜᱮ ᱠᱷᱟᱱ, ᱫᱮᱞᱟ ᱮᱢ ᱦᱟᱹᱴᱤᱧ ᱧᱚᱜ ᱨᱮ, ᱵᱷᱟᱹᱜᱤ ᱠᱟᱹᱢᱤ ᱨᱮ ᱚᱱᱟ ᱵᱚᱱ ᱞᱟᱲᱪᱟᱲ ᱛᱟᱵᱚᱱ ᱢᱟ᱾ ᱟᱫᱚ ᱛᱮᱦᱮᱧ ᱫᱩᱞᱟᱹᱲᱤᱭᱟᱹ ᱠᱚ, ᱟᱹᱰᱤ ᱡᱤᱞᱤᱧ, ᱟᱹᱰᱤ ᱟᱭᱢᱟ ᱥᱚᱢᱚᱭ ᱵᱟᱹᱧ ᱦᱟᱛᱟᱣᱮᱫ ᱠᱟᱱᱟ᱾ ᱱᱚᱣᱟ ᱦᱚᱯᱚᱱ ᱠᱷᱟᱴᱚ ᱥᱟᱸᱫᱮᱥ ᱛᱮ ᱞᱟᱹᱭ ᱟᱵᱚᱱᱤᱧ ᱢᱮᱱᱮᱫ ᱠᱟᱱᱟ ᱡᱮ ᱛᱮᱦᱮᱧ ᱤᱥᱥᱚᱨ ᱵᱟᱵᱟ ᱫᱚ ᱟᱥᱚᱞ ᱠᱤ ᱱᱚᱣᱟ ᱠᱤᱱ ᱵᱟᱨᱭᱟ ᱵᱤᱥᱚᱭ ᱨᱮ, ᱵᱟᱨᱭᱟ ᱠᱟᱛᱷᱟ ᱨᱮ ᱠᱤᱥᱟᱹᱬᱚᱜ ᱞᱟᱹᱜᱤᱫ ᱟᱵᱚᱭ ᱢᱮᱛᱟ ᱵᱚᱱ ᱠᱟᱱᱟ᱾ ᱯᱟᱹᱦᱤᱞᱟᱜ ᱤᱧ ᱞᱟᱹᱭᱟᱫ ᱵᱚᱱᱟ, ᱵᱤᱥᱣᱟᱹᱥ ᱨᱮ ᱡᱮᱢᱚᱱ ᱵᱚᱱ ᱠᱤᱥᱟᱹᱬᱚᱜ, ᱵᱤᱥᱣᱟᱹᱥ ᱨᱮ ᱡᱮᱢᱚᱱ ᱵᱚᱱ ᱠᱮᱴᱮᱡᱚᱜ, ᱵᱤᱥᱣᱟᱹᱥ ᱨᱮ ᱟᱵᱚᱣᱟᱜ ᱡᱤᱭᱚᱱ ᱵᱚᱱ ᱠᱷᱮᱢᱟᱣ, ᱟᱨ ᱫᱚᱥᱟᱨᱟᱜ ᱵᱷᱟᱹᱜᱤ ᱠᱟᱹᱢᱤ ᱨᱮ ᱡᱮᱢᱚᱱ ᱟᱵᱚᱣᱟᱜ ᱡᱤᱭᱚᱱ ᱵᱚᱱ ᱠᱷᱮᱢᱟᱣ᱾ ᱟᱨ ᱥᱟᱹᱨᱤᱜᱮ ᱱᱚᱣᱟ ᱠᱤᱱ ᱨᱮᱵᱚᱱ ᱠᱤᱥᱟᱹᱬ ᱞᱮᱱᱠᱷᱟᱱ ᱱᱚᱣᱟ ᱠᱤᱱ ᱵᱟᱱᱟᱨ ᱠᱟᱹᱢᱤ ᱜᱮ ᱟᱵᱚ ᱯᱨᱚᱵᱷᱩᱣᱟᱜ ᱚᱲᱟᱜ ᱫᱷᱟᱹᱵᱤᱡ ᱮ ᱤᱫᱤ ᱥᱮᱴᱮᱨ ᱵᱚᱱᱟ᱾ ᱟᱫᱚ ᱛᱮᱦᱮᱧ ᱠᱩᱠᱞᱤ ᱨᱮᱭᱟᱜ ᱡᱟᱹᱨᱩᱲ ᱢᱮᱱᱟᱜᱼᱟ, ᱛᱮᱦᱮᱧ ᱚᱠᱟᱴᱟᱜ ᱨᱮ ᱠᱤᱥᱟᱹᱬᱚᱜ ᱵᱚᱱ ᱠᱷᱚᱡᱽ ᱠᱟᱱᱟ? ᱤᱥᱥᱚᱨ ᱵᱟᱵᱟ ᱱᱚᱣᱟ ᱦᱚᱯᱚᱱ ᱠᱷᱟᱴᱚ ᱠᱟᱛᱷᱟ ᱨᱮ ᱟᱵᱚ ᱥᱟᱱᱟᱢ ᱠᱚ ᱜᱚᱲᱚ ᱨᱮ ᱵᱷᱚᱨ ᱟᱵᱚᱱ ᱢᱟ᱾ ᱟᱢᱮᱱ᱾